ᱚᱱᱠᱟᱱᱟᱜ ᱢᱮᱱᱟᱜᱼᱟ ᱥᱮ? ᱦᱮᱸ? ᱪᱮᱫ ᱞᱮᱠᱟ? ᱯᱟᱜᱽᱞᱟ ᱛᱳᱨ ᱯᱟᱜᱽᱞᱤ ᱠᱳᱭ, ᱦᱮᱸ ᱥᱮ? ᱠᱚᱝᱠᱟ ᱛᱳᱨ ᱠᱩᱝᱠᱤ ᱠᱳᱭ᱾ ᱛᱤᱱᱟᱹᱜ ᱨᱚᱠᱚᱢᱮᱢ ᱧᱮᱞᱟ, ᱢᱩᱪᱟᱹᱫ ᱨᱮ ᱡᱮ ᱥᱮᱨᱮᱧ ᱚᱠᱟ ᱨᱮᱠᱚ ᱤᱫᱤᱭᱟ, ᱚᱱᱟ ᱦᱚᱸ ᱵᱟᱝ ᱵᱩᱡᱷᱟᱹᱣ ᱧᱟᱢᱚᱜ ᱠᱟᱱᱟ, ᱦᱮᱸ? ᱚᱱᱟ ᱠᱩᱲᱤ ᱦᱚᱸ ᱟᱫᱚ ᱡᱟᱦᱟᱸ ᱞᱮᱠᱟᱱᱤᱡ ᱠᱟᱱᱟ, ᱚᱱᱛᱮ ᱫᱚ ᱵᱟᱹᱧ ᱞᱟᱹᱭᱮᱜᱼᱟ, ᱦᱮᱸ ᱥᱮ? ᱵᱟᱝ ᱜᱟᱱᱚᱜᱼᱟ᱾ ᱟᱫᱚ ᱫᱮᱵᱤᱠᱟ ᱥᱚᱸᱜᱮ ᱫᱚ ᱵᱟᱝ ᱜᱟᱱᱚᱜ ᱛᱤᱧᱟ, ᱦᱮᱸ ᱥᱮ? ᱱᱩᱭ ᱡᱟᱦᱟᱸ ᱪᱮᱫ ᱤᱧ ᱢᱮᱛᱟᱭᱟ, ᱦᱟᱱᱮ ᱟᱡ ᱵᱟᱵᱟ ᱜᱮ ᱦᱟᱸᱜ ᱮ ᱞᱟᱹᱭᱟ᱾ ᱦᱮᱸ, ᱥᱟᱵ ᱤᱫᱤ ᱠᱤᱫᱤᱧ ᱜᱮᱠᱚ᱾ ᱟᱫᱚ ᱚᱠᱚᱭ ᱚᱱᱟ ᱨᱚᱝᱜᱚ ᱯᱤᱴᱷᱟᱹ ᱚᱠᱚᱭ ᱡᱚᱡᱚᱢ ᱥᱟᱱᱟᱭᱮᱭᱟ? ᱵᱟᱹᱧ ᱡᱚᱢᱟ ᱤᱧ ᱫᱚ᱾ ᱦᱮᱸ ᱪᱮ? ᱛᱚᱵᱮ ᱡᱟᱭ ᱵᱟ ᱦᱳᱠ, ᱮᱱᱟᱱ ᱨᱮ ᱢᱩᱪᱟᱹᱫ ᱤᱧ ᱞᱟᱹᱭ ᱞᱮᱫ ᱛᱟᱭᱟ, ᱛᱚᱵᱮ ᱢᱩᱪᱟᱹᱫ ᱫᱚ ᱵᱟᱝᱟ, ᱟᱨ ᱢᱤᱫᱴᱮᱱ ᱤᱧ ᱥᱮᱨᱮᱧ ᱦᱚᱪᱚ ᱞᱟᱭ ᱜᱮ, ᱪᱮᱫᱟᱜ ᱥᱮ ᱱᱚᱰᱮᱧ ᱧᱮᱞᱮᱫ ᱠᱚᱣᱟ ᱢᱚᱡᱟ ᱫᱚ ᱠᱩᱞᱦᱤ ᱫᱷᱩᱲᱤ ᱨᱮ ᱢᱮᱱᱟᱜᱼᱟ᱾ ᱦᱮᱸ ᱪᱮ? ᱢᱟᱱᱮ ᱡᱚᱛᱚ ᱜᱮ ᱠᱩᱞᱦᱤ ᱫᱷᱩᱲᱤ ᱨᱮᱵᱚᱱ ᱦᱟᱨᱟᱣ ᱟᱠᱟᱱᱟ᱾ ᱦᱮᱸ ᱪᱮ? ᱢᱮᱱᱮ ᱠᱟᱛᱮ ᱠᱚ, ᱡᱚᱢ ᱨᱮᱱᱟᱜ ᱢᱚᱡᱟ ᱡᱩᱫᱤ ᱛᱟᱵᱮᱱ ᱠᱷᱟᱹᱡᱟᱹᱲᱤ ᱨᱮ ᱢᱮᱱᱟᱜᱼᱟ, ᱮᱱᱮᱡ ᱨᱮᱱᱟᱜ ᱢᱚᱡᱟ ᱫᱚ ᱠᱩᱞᱦᱤ ᱫᱷᱩᱲᱤ ᱨᱮ ᱢᱮᱱᱟᱜᱼᱟ᱾ ᱟᱨᱮ ᱚᱠᱚᱭ ᱚᱠᱟᱴᱟᱜ ᱯᱮ ᱠᱩᱥᱤᱭᱟᱜᱼᱟ ᱵᱚᱭᱦᱟ, ᱵᱟᱹᱧ ᱞᱟᱹᱭ ᱠᱮᱭᱟ ᱤᱧ, ᱢᱮᱱᱠᱷᱟᱱ ᱱᱚᱣᱟ ᱢᱳᱵᱟᱭᱤᱞ ᱡᱩᱜᱽ ᱨᱮᱫᱚ ᱫᱩᱞᱟᱹᱲ ᱨᱮᱱᱟᱜ ᱢᱚᱡᱟ ᱫᱚ ᱪᱷᱟᱹᱰᱣᱤ ᱠᱩᱲᱤ ᱨᱮ ᱢᱮᱱᱟᱜᱼᱟ᱾ ᱦᱮᱸ ᱪᱮ? ᱚᱱᱟ ᱫᱚᱠᱚ ᱢᱮᱱ ᱠᱟᱫᱟ ᱪᱮᱫ? ᱚᱱᱟ ᱫᱚᱠᱚ ᱢᱮᱱᱟ, ᱫᱷᱟᱹᱨᱛᱤ ᱨᱮᱱᱟᱜ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ, ᱠᱟᱹᱴᱤᱡ ᱠᱟᱹᱴᱤᱡ ᱵᱟᱹᱵᱩ ᱜᱤᱫᱽᱨᱟᱹ ᱦᱚᱸᱠᱚ ᱠᱚᱲᱟᱜᱼᱟ᱾ ᱚᱱᱟ ᱛᱮᱜᱮ ᱛᱚ ᱵᱟᱪᱷᱟᱣ ᱠᱷᱟᱹᱛᱤᱨ ᱢᱚᱡᱽ ᱢᱚᱡᱽ ᱠᱩᱲᱤ ᱜᱮ ᱢᱟᱛᱟᱞ ᱟᱨ ᱜᱟᱸᱡᱟ ᱠᱷᱳᱨ ᱠᱚ ᱯᱟᱲᱟᱜᱼᱟ᱾ ᱦᱮᱸ ᱪᱮ? ᱱᱮᱛᱟᱨ ᱫᱚ ᱠᱟᱡᱟᱠ ᱵᱟᱪᱷᱟᱣ ᱢᱮᱱᱟᱜ ᱟᱠᱟᱫᱟ᱾ ᱦᱮᱸ ᱪᱮ? ᱟᱫᱚ ᱚᱱᱟᱛᱤᱧ ᱢᱮᱱᱟ, ᱢᱟᱹᱱᱢᱤ ᱩᱱᱟᱹᱜ ᱫᱚ ᱵᱟᱠᱚ ᱠᱷᱟᱨᱟᱯᱟ, ᱡᱟᱦᱟᱸ ᱛᱤᱱᱟᱹᱝ ᱟᱫᱷᱟᱨ ᱠᱟᱨᱰ ᱥᱮ ᱵᱷᱳᱴᱟᱨ ᱠᱟᱨᱰ ᱨᱮᱠᱚ ᱧᱮᱞᱚᱜᱼᱟ᱾ ᱦᱮᱸ ᱪᱮ? ᱢᱟᱹᱱᱢᱤ ᱫᱚ ᱩᱱᱟᱹᱜ ᱫᱚ ᱵᱟᱵᱚᱱ ᱠᱷᱟᱨᱟᱯᱟ, ᱡᱟᱦᱟᱸ ᱛᱤᱱᱟᱹᱜ ᱟᱫᱷᱟᱨ ᱥᱮ ᱵᱷᱳᱴᱟᱨ ᱠᱟᱨᱰ ᱨᱮᱵᱚᱱ ᱧᱮᱞᱚᱜᱼᱟ᱾ ᱟᱨ ᱠᱩᱲᱤ ᱦᱚᱸ ᱩᱱᱟᱹᱜ ᱫᱚ ᱵᱟᱠᱚ ᱪᱚᱨᱚᱠᱟ ᱥᱮᱠᱚ ᱢᱚᱡᱟ, ᱡᱟᱦᱟᱸ ᱛᱤᱱᱟᱹᱜ ᱯᱷᱮᱥᱵᱩᱠ ᱰᱤᱯᱤ ᱨᱮᱠᱚ ᱧᱮᱞᱚᱜᱼᱟ᱾ ᱦᱮᱸ ᱪᱮ? ᱮᱠᱫᱚᱢ ᱚᱱᱟ ᱫᱚ ᱵᱟᱝ᱾ ᱟᱫᱚ ᱚᱱᱟᱛᱤᱧ ᱢᱮᱛᱟ ᱯᱮᱭᱟ ᱵᱟᱹᱵᱩ, ᱯᱷᱮᱥᱵᱩᱠ ᱧᱮᱞ ᱠᱟᱛᱮ ᱫᱚ ᱚᱠᱚᱭ ᱦᱚᱸ ᱵᱟᱹᱦᱩ ᱠᱚᱫᱚ ᱟᱞᱚᱯᱮ ᱠᱩᱥᱤᱣᱟᱠᱚᱣᱟ᱾ ᱦᱮᱸ ᱪᱮ? ᱧᱤᱫᱟᱹ ᱡᱩᱫᱤᱢ ᱧᱮᱞᱮᱭᱟ LED light ᱞᱮᱠᱟ, ᱦᱮᱸ ᱪᱮ, ᱮᱠᱫᱚᱢ ᱰᱨᱮᱥ ᱫᱚ ᱴᱟᱭᱤᱴ ᱯᱷᱤᱴᱤᱝ, ᱟᱨ ᱥᱮᱛᱟᱜ ᱫᱚᱢ ᱧᱮᱞᱮᱭᱟ ᱮᱠᱟᱞ ᱞᱳᱰ ᱥᱮᱴᱤᱝ᱾ ᱛᱟᱨ ᱢᱟᱱᱮ ᱱᱚᱣᱟ ᱫᱚ ᱵᱩᱡᱷᱟᱹᱣ ᱨᱮᱱᱟᱜ ᱢᱮᱱᱟᱜ ᱟᱠᱟᱫᱟ, ᱦᱮᱸ ᱪᱮ? ᱛᱚᱵᱮ ᱡᱟᱭ ᱵᱟ ᱦᱳᱠ, ᱪᱚᱞᱚ ᱢᱟᱹᱭ ᱫᱮᱵᱤᱠᱟ, ᱞᱳᱰ ᱥᱮᱴᱤᱝ ᱢᱟᱱᱮ ᱫᱚ ᱱᱤᱭᱟᱹ ᱠᱟᱱᱟ, LED light ᱫᱚ ᱯᱩᱸᱰ ᱜᱮᱭᱟ ᱟᱨ ᱞᱳᱰ ᱥᱮᱴᱤᱝ ᱫᱚ ᱢᱟᱱᱮ ᱦᱩᱭᱩᱜ ᱠᱟᱱᱟ ᱚᱱᱫᱷᱚᱠᱟᱨ, ᱢᱮᱱᱫᱚ ᱧᱩᱛ, ᱢᱮᱱᱫᱚ ᱦᱮᱸᱫᱮ ᱜᱮᱭᱟ, ᱦᱮᱸ ᱪᱮ? ᱛᱚᱵᱮ ᱪᱚᱞᱚ ᱢᱟᱹᱭ᱾